ᱡᱚᱦᱟᱨ ᱜᱮ᱾ ᱯᱟᱹᱦᱤᱞ ᱟᱨ ᱫᱚᱥᱟᱨ ᱦᱟᱹᱴᱤᱧ ᱨᱮ ᱡᱟᱦᱟᱸ ᱱᱟᱜᱟᱢ ᱟᱵᱚ ᱵᱚᱱ ᱟᱸᱡᱚᱢ ᱠᱮᱫᱟ ᱥᱟᱱᱛᱟᱞ ᱠᱟᱴᱟ ᱯᱩᱠᱷᱨᱤ ᱤᱫᱤ ᱠᱟᱛᱮᱫ, ᱴᱷᱤᱠ ᱚᱱᱠᱟ ᱞᱮᱠᱟ ᱜᱮ ᱟᱨᱦᱚᱸ ᱛᱟᱭᱱᱚᱢ ᱛᱮ ᱥᱮᱸᱫᱽᱨᱟ ᱦᱩᱭ ᱟᱠᱟᱱᱟ ᱟᱨ ᱵᱟᱲᱟᱭ ᱧᱟᱢ ᱟᱠᱟᱱᱟ ᱥᱟᱱᱛᱟᱞ ᱠᱟᱴᱟ ᱯᱩᱠᱷᱨᱤ ᱤᱫᱤ ᱠᱟᱛᱮᱫ ᱡᱟ ᱩᱰᱤᱡ ᱡᱟᱦᱟᱸ ᱠᱚ ᱵᱟᱰᱟᱭ ᱟᱠᱟᱫ, ᱟᱹᱰᱤ ᱰᱷᱮᱨ ᱫᱚ ᱵᱟᱠᱚ ᱞᱟᱹᱭ ᱫᱟᱲᱮᱭᱟᱜ ᱠᱟᱱᱟ, ᱢᱮᱱᱠᱷᱟᱱ ᱛᱤᱱᱟᱹᱜ ᱜᱟᱱ ᱠᱚ ᱵᱟᱰᱟᱭ ᱫᱟᱲᱮ ᱠᱟᱣᱫᱟ, ᱞᱟᱹᱭ ᱫᱟᱲᱮᱭᱟᱜ ᱠᱟᱱᱟ ᱠᱚ᱾ ᱫᱮᱞᱟ ᱮᱱᱠᱷᱟᱱ ᱚᱱᱟ ᱱᱟᱜᱟᱢ ᱜᱮ ᱟᱵᱚ ᱵᱚᱱ ᱟᱸᱡᱚᱢ ᱞᱮᱜᱮ᱾ ᱚᱱᱟ ᱤᱭᱟᱹ ᱨᱮᱱᱟᱜ ᱠᱚ ᱫᱤᱜᱩᱞᱤ᱾ ᱦᱮᱸ, ᱫᱤᱜᱩᱞᱤ, ᱱᱟᱝᱜᱚᱞᱤ᱾ ᱱᱟᱝᱜᱚᱞᱤ᱾ ᱦᱮᱸ, ᱟᱫᱚ ᱟᱵᱚ ᱵᱚᱞᱮ ᱥᱮᱫᱟᱭ ᱫᱟᱹᱲ ᱞᱮᱫᱟ ᱠᱟᱹᱯᱤ ᱥᱟᱵ ᱠᱟᱛᱮᱫ, ᱢᱚᱨ ᱵᱟᱠᱚ ᱯᱟᱨᱚᱢ ᱫᱟᱲᱮᱭᱟᱫᱟ᱾ ᱱᱚᱰᱮᱱ ᱠᱷᱚᱱ? ᱱᱚᱰᱮ ᱵᱚᱞᱮ, ᱱᱚᱰᱮ ᱵᱟᱠᱚ ᱯᱟᱨᱚᱢ ᱫᱟᱲᱮᱭᱟᱫᱟ᱾ ᱚ, ᱱᱚᱛᱮ ᱵᱟᱠᱚ, ᱦᱟᱱᱛᱮ ᱠᱷᱚᱱ ᱱᱚᱛᱮ᱾ ᱩᱱ ᱡᱚᱠᱷᱚᱱ ᱫᱚ ᱞᱟᱹᱲᱦᱟᱹᱭ ᱛᱟᱦᱮᱸ ᱠᱟᱱᱟ᱾ ᱚᱸᱰᱮ ᱠᱷᱚᱱ ᱢᱩᱪᱟᱹᱫ ᱮᱱᱟ? ᱢᱩᱪᱟᱹᱫ ᱮᱱᱟ᱾ ᱚᱱᱮ ᱠᱚ ᱛᱚᱯᱟ ᱞᱮᱫ ᱠᱟᱹᱯᱤ ᱛᱟᱲᱣᱟᱨᱤ, 7 ᱠᱮᱡᱤ, 8 ᱠᱮᱡᱤ, 10 ᱠᱮᱡᱤ, ᱱᱚᱛᱮ ᱚᱲᱟᱜ ᱨᱮ ᱮᱠᱷᱚᱱᱳ ᱢᱮᱱᱟᱜ ᱜᱮᱪᱚ᱾ ᱠᱟᱱᱰᱚ ᱴᱷᱮᱱ ᱵᱟᱠᱚ ᱞᱟ ᱧᱟᱢ ᱞᱮᱫᱟ᱾ ᱦᱮᱸ, ᱦᱮᱸ᱾ ᱚᱱᱮ ᱩᱱ ᱨᱮᱭᱟᱜ ᱠᱟᱱᱟ, ᱱᱚᱣᱟ ᱫᱚ ᱱᱤᱛ ᱨᱮᱭᱟᱜ ᱠᱟᱱᱟ᱾ ᱚᱱᱮ ᱱᱤᱛᱚᱜ ᱚᱱᱮ ᱠᱟᱹᱯᱤ ᱛᱟᱨᱣᱟᱲᱮᱢ ᱞᱟᱹᱭᱮᱫ ᱠᱟᱱ, ᱛᱚᱯᱟ ᱞᱮᱫᱟ ᱠᱚ, ᱚᱱᱟ ᱫᱚ ᱚᱠᱟ ᱡᱟᱭᱜᱟ ᱨᱮᱠᱚ ᱛᱚᱯᱟ ᱞᱮᱫᱟ? ᱦᱟᱸᱰᱮ᱾ ᱦᱟᱸᱰᱮ ᱢᱤᱫᱴᱮᱱ ᱵᱤᱨ ᱛᱟᱦᱮᱸ ᱠᱟᱱᱟ, ᱛᱟ ᱫᱚᱠᱚ ᱯᱚᱴᱚᱨ ᱠᱮᱫᱟ᱾ ᱟᱪᱪᱷᱟ, ᱚᱱᱟ ᱵᱤᱨ ᱫᱚ ᱱᱚᱣᱟ ᱟᱯᱮ ᱟᱹᱛᱩ ᱡᱚᱯᱚᱜ ᱨᱮᱜᱮ ᱢᱮᱱᱟᱜᱼᱟ? ᱟᱞᱮ ᱟᱹᱛᱩ ᱡᱚᱯᱚᱜ ᱨᱮᱜᱮ, ᱱᱚᱣᱟ ᱫᱚ ᱵᱟᱝᱞᱟ ᱯᱟᱲᱟᱣ ᱮᱱᱟ᱾ ᱟᱪᱪᱷᱟ᱾ ᱟᱨ ᱱᱚᱣᱟ ᱫᱚ ᱡᱷᱟᱲᱠᱷᱚᱸᱰ᱾ ᱟᱪᱪᱷᱟ, ᱚᱱᱟ ᱫᱚ ᱮᱠᱫᱚᱢ ᱚᱱᱟ ᱡᱷᱟᱲᱠᱷᱚᱸᱰ ᱵᱟᱝᱜᱟᱞ ᱚᱱᱟ ᱵᱚᱰᱟᱨ ᱛᱮᱫ ᱨᱮ ᱚᱱᱠᱟᱱ ᱡᱟᱭᱜᱟ ᱨᱮᱠᱚ ᱛᱚᱯᱟ ᱞᱮᱫᱟ? ᱦᱮᱸ, ᱱᱚᱜᱼᱚ ᱱᱚᱰᱮ ᱥᱩᱨ ᱨᱮᱜᱮ᱾ ᱟᱪᱪᱷᱟ, ᱟᱪᱪᱷᱟ, ᱴᱷᱤᱠ ᱜᱮᱭᱟ᱾ ᱚᱱᱟ ᱠᱚ ᱛᱚᱯᱟ ᱞᱮᱫᱟ ᱠᱟᱨᱟᱢ ᱫᱟᱨᱮ ᱵᱩᱴᱟᱹ ᱨᱮ᱾ ᱟᱫᱚ ᱠᱟᱨᱟᱢ ᱫᱟᱨᱮ ᱵᱟᱠᱚ ᱢᱟᱜ ᱠᱮᱫᱟ᱾ ᱟᱫᱚ ᱢᱩᱱᱰᱷᱟᱹ ᱛᱮ ᱥᱟᱦᱟ ᱞᱟᱹᱜᱤᱫ ᱠᱚ ᱢᱟᱜ ᱧᱟᱢᱮᱫ ᱞᱟᱭ ᱛᱟᱦᱮᱸᱜᱼᱟ, ᱩᱱ ᱡᱚᱠᱷᱚᱱ ᱠᱚ ᱞᱟ ᱧᱟᱢ ᱟᱠᱟᱫᱼᱟ᱾ ᱮᱠᱫᱚᱢ ᱵᱷᱟᱜᱮ ᱜᱮ ᱢᱮᱱᱟᱜᱼᱟ᱾ ᱛᱤᱱ ᱡᱚᱠᱷᱟᱡ ᱚᱱᱟ ᱠᱚ ᱞᱟ ᱧᱟᱢ ᱠᱮᱫᱟ, ᱩᱱ ᱡᱚᱠᱷᱟᱡ ᱚᱱᱟ ᱠᱚ ᱨᱮᱭᱟᱜ ᱚᱵᱚᱥᱛᱟ ᱪᱮᱫ ᱞᱮᱠᱟ? ᱚᱱᱟ ᱫᱚ ᱚᱱᱠᱟ ᱟᱞᱮ ᱜᱤᱫᱽᱨᱟᱹ ᱜᱤᱫᱽᱨᱟᱹ ᱵᱟᱲᱟᱭᱟ ᱪᱮᱫ ᱞᱮᱠᱟ ᱛᱮ ᱚᱵᱚᱥᱛᱟ ᱫᱚᱠᱚ ᱞᱟᱹᱭ, ᱟᱛᱳ ᱨᱮᱠᱚ ᱵᱟᱲᱟᱭ ᱠᱮᱫᱟ, "ᱮᱭ, ᱱᱚᱣᱟ ᱫᱚ ᱚᱠᱟ ᱨᱮᱭᱟᱜ ᱠᱟᱱᱟ?" ᱱᱚᱣᱟ ᱫᱚ ᱥᱮᱫᱟᱭ ᱠᱚ ᱞᱟᱹᱲᱦᱟᱹᱭ ᱞᱮᱱᱟ, ᱛᱤᱱᱟᱹᱜ ᱵᱚᱭᱦᱟ ᱠᱚ ᱛᱟᱦᱮᱸ ᱠᱟᱱᱟ, ᱩᱱᱟᱹᱜ ᱜᱮ ᱯᱮᱭᱟ ᱢᱮᱱᱟᱜᱼᱟ᱾ ᱟᱪᱪᱷᱟ, ᱚᱱᱮ ᱡᱮ ᱯᱮ ᱞᱟ ᱧᱟᱢ ᱞᱮᱫ, ᱱᱤᱛᱚᱜ ᱢᱮᱱᱟᱜ, ᱚᱱᱟ ᱱᱤᱛᱚᱜ ᱪᱮᱫ ᱞᱮᱠᱟ ᱦᱮᱱᱟᱜᱼᱟ? ᱚᱱᱟ ᱫᱚ ᱟᱹᱰᱤ ᱱᱟᱯᱟᱭ, ᱟᱹᱰᱤ ᱵᱷᱟᱜᱮ᱾ ᱟᱫᱚ ᱠᱟᱴᱟ ᱵᱮᱲᱟ ᱨᱮᱱ ᱠᱚ ᱤᱫᱤ, ᱵᱟᱹᱡᱽᱱᱟᱛᱷ ᱨᱮᱠᱚ ᱤᱫᱤ ᱠᱟᱜᱼᱟ, ᱟᱨ ᱢᱤᱫᱴᱮᱱ ᱯᱟᱱᱰᱚᱵ ᱴᱷᱮᱱ ᱢᱮᱱᱟᱜᱼᱟ᱾ ᱩᱱᱤ ᱥᱟᱹᱫᱷᱩ ᱵᱟᱵᱟ ᱢᱮᱱᱟᱭ, ᱚᱠᱚᱭ ᱧᱮᱞ ᱟᱠᱟᱫ ᱛᱮ? ᱦᱮᱸ, ᱟᱫᱚ ᱟᱹᱞᱤᱧ ᱦᱚᱸ ᱢᱤᱫᱴᱮᱡ ᱫᱚᱞᱤᱧ ᱥᱤ ᱧᱟᱢ ᱞᱮᱫ ᱜᱮᱭᱟ ᱵᱚᱞᱮ᱾ ᱦᱳᱭ ᱛᱚ᱾ ᱦᱟᱱᱮ ᱯᱟᱱᱰᱚᱵ ᱟᱪᱪᱷᱟ, ᱵᱟᱲᱤ ᱱᱚᱜᱼᱚᱭ ᱢᱤᱫ ᱜᱷᱟᱹᱲᱤ ᱞᱟᱦᱟᱢ ᱞᱟᱹᱭᱮᱫ ᱛᱟᱦᱮᱱᱟ ᱡᱮ ᱱᱚᱣᱟ ᱢᱚᱨ ᱵᱟᱠᱚ ᱯᱟᱨᱚᱢ ᱫᱟᱲᱮᱭᱟᱫᱟ ᱞᱟᱹᱲᱦᱟᱹᱭ ᱚᱠᱛᱮ᱾ ᱦᱳᱭ, ᱞᱟᱹᱲᱦᱟᱹᱭ ᱚᱠᱛᱮ ᱫᱩᱞ ᱱᱚᱣᱟ ᱦᱟᱱᱟ ᱴᱟᱺᱰᱤ᱾ ᱟᱫᱚ ᱵᱤᱨ ᱧᱮᱞᱚᱜ ᱠᱟᱱ ᱚᱸᱰᱮ᱾ ᱩᱱᱠᱩ ᱫᱚ ᱚᱠᱚᱭ ᱠᱚ ᱛᱟᱦᱮᱸ ᱠᱟᱱᱟ? ᱩᱱᱠᱩ ᱫᱚ ᱵᱟᱝᱞᱟ ᱨᱮᱱ ᱠᱚ ᱛᱟᱦᱮᱸ ᱠᱟᱱᱟ, ᱤᱪᱟᱹᱞᱤ ᱠᱚ ᱛᱟᱦᱮᱸ ᱠᱟᱱᱟ, ᱤᱝᱨᱮᱡᱽ ᱠᱚ ᱛᱟᱦᱮᱸ ᱠᱟᱱᱟ᱾ ᱦᱮᱸ᱾ ᱦᱮᱸ, ᱮᱱᱛᱮ ᱟᱹᱰᱤ ᱤᱭᱟᱹ ᱨᱮᱭᱟᱜ ᱵᱤᱥᱚᱭ ᱠᱟᱱᱟ᱾ ᱚᱱᱟ ᱚᱠᱛᱮ ᱨᱮ ᱟᱸᱡᱚᱢ ᱟᱠᱟᱱᱟ ᱡᱮ ᱱᱚᱰᱮ ᱤᱝᱨᱮᱡᱽ ᱨᱮᱱ ᱥᱚᱭᱱᱤᱠ ᱠᱚ ᱟᱨ ᱟᱵᱚ ᱡᱟᱦᱟᱸᱭ ᱦᱩᱞ ᱞᱟᱹᱜᱤᱫ ᱠᱚ ᱦᱤᱡᱩᱜ ᱠᱟᱱ ᱛᱟᱦᱮᱸ ᱠᱟᱱ, ᱱᱩᱠᱩ ᱠᱳᱞᱠᱟᱛᱟ ᱠᱚ ᱪᱟᱞᱟᱜ ᱠᱟᱱ ᱛᱟᱦᱮᱱᱟ, ᱱᱚᱰᱮ ᱠᱚ ᱴᱮᱠᱟᱣ ᱫᱟᱨᱟᱢ ᱞᱮᱫ ᱠᱚᱣᱟ᱾ ᱦᱮᱸ᱾ ᱚᱱᱟ ᱚᱠᱛᱮ ᱨᱮ ᱟᱱᱩᱢᱟᱱᱤᱠ ᱛᱤᱱᱟᱹᱜ ᱜᱟᱱ ᱦᱚᱲ ᱠᱚ ᱜᱚᱡ ᱦᱚᱪᱚ ᱞᱮᱱᱟ ᱟᱵᱚᱨᱮᱱ? ᱳᱭ ᱫᱚ ᱩᱱᱟᱹᱜ ᱜᱟᱱ ᱫᱚ ᱛᱚ ᱫᱤᱥᱟᱹᱭᱟᱹᱧ ᱫᱚ ᱩᱱᱟᱹᱜ ᱫᱚ ᱰᱷᱮᱨ ᱱᱟ ᱜᱮ᱾ ᱱᱚᱣᱟ ᱦᱚᱸ ᱟᱸᱡᱚᱢ ᱟᱠᱟᱱᱟ, ᱱᱩᱱᱟᱹᱜ ᱦᱚᱲ ᱠᱚ ᱜᱚᱡ ᱞᱮᱫ ᱠᱚᱣᱟ, ᱱᱚᱣᱟ ᱢᱚᱨ ᱨᱮᱭᱟᱜ ᱫᱟᱜ ᱦᱚᱸ ᱟᱨᱟᱜ ᱩᱛᱟᱹᱨ ᱞᱮᱱᱟ᱾ ᱱᱚᱣᱟ ᱫᱚ ᱥᱟᱹᱨᱤ ᱜᱮᱭᱟ? ᱦᱮᱸ, ᱥᱟᱹᱨᱤ ᱫᱚ ᱥᱟᱹᱨᱤ, ᱥᱟᱹᱨᱤ ᱠᱟᱱ ᱜᱮᱭᱟ᱾ ᱵᱚᱞᱮ ᱠᱟᱛᱷᱟ ᱨᱮ ᱟᱸᱡᱚᱢᱚᱜ ᱠᱟᱱᱟ᱾ ᱵᱚᱞᱮ ᱚᱱᱟ ᱠᱚᱫᱚ ᱧᱮᱞ ᱫᱚ ᱵᱟᱹᱧ ᱧᱮᱞ, ᱦᱮᱸ? ᱚᱱᱮ ᱚᱱᱟ ᱠᱚ ᱚᱲᱟᱜ ᱨᱮ ᱦᱚᱲ ᱵᱟ ᱚᱱᱟ ᱩᱱᱟᱹᱜ ᱫᱷᱟᱹᱨᱤᱡ ᱠᱚ ᱫᱟᱹᱲ ᱟᱹᱜᱩ ᱞᱮᱫᱟ᱾ ᱞᱟᱜᱟ ᱟᱹᱜᱩ ᱞᱮᱫᱟ᱾ ᱟᱫᱚ ᱱᱟᱹᱝᱜᱟᱹᱞᱤᱭᱟᱹ ᱨᱮᱱ ᱜᱮᱠᱚ ᱮᱥᱮᱫ ᱫᱟᱨᱟᱢ ᱠᱮᱫ᱾ ᱟᱪᱪᱷᱟ, ᱦᱳᱭ, ᱚᱱᱟ ᱫᱤᱜᱩᱞᱤ ᱠᱚᱨᱮ᱾ ᱚᱱᱟ ᱚᱠᱛᱮ ᱨᱮ ᱱᱚᱣᱟ ᱟᱹᱛᱩ ᱛᱟᱦᱮᱸ ᱠᱟᱱ ᱜᱮᱭᱟ? ᱱᱚᱣᱟ ᱟᱹᱛᱩ ᱫᱚ ᱵᱟᱝ ᱛᱟᱦᱮᱸ ᱠᱟᱱᱟ᱾ ᱦᱩᱞ ᱚᱠᱛᱮ ᱨᱮᱫᱚ ᱱᱚᱣᱟ ᱟᱹᱛᱩ ᱵᱟᱝ ᱛᱟᱦᱮᱸ ᱠᱟᱱᱟ? ᱵᱟᱝ ᱛᱟᱦᱮᱸ ᱠᱟᱱᱟ ᱵᱚᱞᱮ, ᱱᱚᱣᱟ ᱫᱚ ᱵᱟᱹᱧ ᱟᱸᱡᱚᱢ ᱟᱠᱟᱫᱼᱟ᱾ ᱟᱞᱮ ᱞᱟᱹᱠᱲᱤ ᱫᱚ ᱛᱟᱦᱮᱸ, ᱞᱟᱹᱠᱲᱤ ᱠᱚ ᱢᱮᱛᱟᱜ ᱠᱟᱱᱟ᱾ ᱢᱤᱫ ᱫᱤᱱ ᱟᱹᱢᱤᱱ ᱠᱚ ᱦᱮᱡ ᱮᱱᱟ ᱯᱮᱭᱟ ᱯᱩᱱᱭᱟ᱾ ᱟᱨ ᱢᱮᱱᱫᱟ, "ᱚᱠᱟᱴᱟᱜ ᱠᱟᱱᱟ ᱞᱟᱹᱠᱲᱤ ᱫᱚ?" ᱦᱚᱲ ᱛᱮᱦᱚᱸ ᱨᱚᱲ ᱮᱫᱟ, ᱪᱤᱞᱤ ᱛᱮᱠᱚ ᱨᱚᱲ ᱮᱫᱟ, ᱞᱟᱹᱠᱲᱤ ᱫᱚ ᱢᱟᱱᱮ ᱵᱩᱡᱽ ᱵᱟᱞᱮ ᱫᱟᱲᱮᱭᱟᱫᱟ᱾ ᱛᱚᱠᱷᱚᱱ ᱫᱚ ᱛᱷᱚᱲᱟ ᱜᱮᱭᱟᱱ ᱛᱟᱦᱮᱸ ᱠᱟᱱᱟ, ᱱᱩᱠᱩ ᱠᱚ ᱠᱟᱹᱴᱤᱡ ᱧᱚᱜ᱾ ᱦᱮᱸ, ᱟᱫᱚ ᱞᱟᱹᱠᱲᱤ ᱫᱚ ᱚᱠᱟ ᱴᱷᱮᱡ? ᱪᱮᱫ ᱞᱟᱹᱠᱲᱤ ᱟᱞᱮ ᱜᱩᱯᱤᱭᱟ ᱛᱚ, ᱪᱮᱫ ᱞᱟᱹᱠᱲᱤᱭᱟᱭ ᱢᱮᱱᱫᱟ, ᱚᱠᱟ ᱴᱷᱮᱡ ᱭᱟ? ᱟᱫᱚᱧ ᱢᱮᱱᱫᱟ, ᱞᱟᱹᱠᱲᱤ ᱛᱟᱦᱮᱸ ᱠᱟᱱᱟ ᱱᱚᱰᱮ, ᱱᱚᱣᱟ ᱜᱟᱰᱟ ᱢᱚᱨᱫᱟᱲᱟᱝ ᱛᱮ᱾ ᱚᱲᱟᱜ ᱛᱟᱦᱮᱸ ᱠᱟᱱᱟ, ᱨᱟᱜᱽᱰᱤ ᱫᱚ ᱛᱟᱦᱮᱸ ᱠᱟᱱᱟ ᱚᱸᱰᱮ, ᱟᱨ ᱚᱸᱰᱮ ᱫᱚ ᱧᱩᱛᱩᱢ ᱞᱟᱹᱠᱲᱤ, ᱱᱚᱣᱟ ᱫᱚᱠᱚ ᱨᱟᱜᱽᱰᱤ ᱟᱠᱟᱫ᱾ ᱟᱪᱪᱷᱟ, ᱞᱟᱦᱟ ᱫᱚ ᱞᱟᱹᱠᱲᱤ ᱟᱹᱛᱩ ᱛᱟᱦᱮᱸ ᱠᱟᱱᱟ ᱧᱩᱛᱩᱢ, ᱱᱮᱛᱟᱨ ᱫᱚ ᱚᱱᱟ ᱞᱟᱹᱠᱲᱤ ᱟᱹᱛᱩ ᱜᱮ ᱱᱚᱰᱮ ᱠᱚ ᱨᱟᱠᱟᱵ ᱟᱠᱟᱫᱟ᱾ ᱟᱪᱪᱷᱟ, ᱱᱚᱣᱟ ᱫᱚ ᱦᱩᱞ ᱚᱠᱛᱮ ᱨᱮ ᱚᱱᱟ ᱫᱚ ᱞᱟᱹᱠᱲᱤ ᱛᱟᱦᱮᱸ ᱠᱟᱱᱟ᱾ ᱦᱮᱸ᱾ ᱩᱱ ᱡᱚᱠᱷᱟᱡ ᱢᱚᱴᱟᱢᱩᱴᱤ ᱚᱱᱟ ᱞᱟᱹᱠᱲᱤ ᱟᱹᱛᱩ ᱨᱮ ᱛᱤᱱᱟᱹᱜ ᱜᱟᱱ ᱦᱚᱲ ᱠᱚ ᱛᱟᱦᱮᱸ ᱠᱟᱱᱟ? ᱠᱷᱩᱵ ᱵᱷᱟᱜᱮ ᱫᱤᱥᱟᱹ ᱵᱟᱝ ᱦᱩᱭᱩᱜ ᱠᱟᱱᱟ, ᱠᱟᱹᱴᱤᱡ ᱜᱮᱞᱮ ᱛᱟᱦᱮᱸ ᱠᱟᱱᱟ ᱛᱚ᱾ ᱫᱤᱥᱟᱹ᱾ ᱦᱟᱸᱰᱮ ᱚᱲᱟᱜ ᱛᱟᱦᱮᱸ ᱠᱟᱱ ᱛᱟᱵᱚᱱᱟ᱾ ᱛᱚᱵᱮ ᱚᱠᱚᱭᱟᱜ ᱵᱟᱝ ᱛᱟᱦᱮᱸ ᱠᱟᱱᱟ, ᱜᱟᱰᱟ ᱱᱚᱰᱮ ᱛᱟᱦᱮᱸ ᱠᱟᱱᱟ᱾ ᱟᱸᱡᱚᱢ ᱠᱟᱜ᱾ ᱟᱭ ᱫᱮ᱾ ᱟᱫᱚ ᱞᱟᱹᱠᱲᱤ ᱨᱮᱭᱟᱜ ᱠᱟᱛᱷᱟ ᱠᱚ ᱟᱪᱪᱷᱟ, ᱦᱩᱞ ᱛᱟᱭᱱᱚᱢ ᱟᱨᱦᱚᱸ ᱱᱚᱝᱠᱟᱱᱟᱜ ᱪᱮᱫ ᱜᱷᱚᱴᱚᱱᱟ ᱠᱚ ᱱᱚᱝᱠᱟᱢ ᱟᱸᱡᱚᱢ ᱟᱠᱟᱫᱟ? ᱜᱷᱚᱴᱚᱱᱟ ᱫᱚ ᱱᱚᱣᱟ ᱠᱚ ᱫᱚ ᱵᱟᱹᱧ ᱵᱟᱲᱟᱭ ᱟᱠᱟᱫ ᱫᱚ, ᱵᱟᱹᱧ ᱫᱤᱥᱟᱹᱭᱮᱫᱟ ᱟᱫᱚ᱾ ᱟᱞᱮ ᱛᱚᱠᱷᱚᱱ ᱫᱚ ᱵᱚᱠᱟ ᱜᱮᱞᱮ ᱛᱟᱦᱮᱸ ᱠᱟᱱᱟ ᱛᱚ, ᱞᱮᱠᱷᱟ ᱯᱚᱲᱟ ᱵᱟᱝ ᱛᱟᱦᱮᱸ ᱠᱟᱱᱟ, ᱪᱮᱫ ᱦᱚᱸ ᱵᱟᱝ᱾ ᱟᱨ ᱥᱠᱩᱞ ᱢᱚᱛᱨᱚ ᱫᱚ ᱢᱤᱫᱴᱮᱡ ᱛᱟᱦᱮᱸ ᱠᱟᱱᱟ ᱟᱢᱡᱳᱲᱟ ᱨᱮ, ᱜᱚᱴᱟ ᱫᱩᱢᱠᱟ ᱨᱮ ᱦᱤᱡᱩᱜ ᱠᱟᱱ ᱛᱟᱦᱮᱸ ᱚᱸᱰᱮ ᱯᱟᱲᱦᱟᱜ᱾ ᱟᱨ ᱱᱮᱛᱟᱨ ᱦᱚᱸ ᱚᱲᱟᱜ ᱚᱲᱟᱜ ᱥᱠᱩᱞ᱾ ᱚᱱᱟ ᱟᱢᱡᱳᱲᱟᱢ ᱞᱟᱹᱭᱮᱫ ᱠᱟᱱ, ᱱᱚᱣᱟ ᱫᱚ ᱪᱮᱫ ᱤᱝᱨᱮᱡᱽ ᱟᱢᱚᱞ ᱠᱷᱚᱱ ᱜᱮ ᱛᱟᱦᱮᱸ ᱠᱟᱱᱟ ᱚᱱᱟ ᱥᱠᱩᱞ ᱫᱚ? ᱦᱮᱸ᱾ ᱩᱱᱟᱹᱜ ᱜᱮ ᱦᱮᱡ ᱮᱱᱟ᱾ ᱱᱚᱜᱼᱚᱭ ᱡᱮ ᱟᱵᱚᱣᱟᱜ ᱟᱹᱰᱤ ᱢᱟᱨᱟᱝ ᱥᱠᱩᱞ ᱛᱟᱦᱮᱸ ᱠᱟᱱᱟ᱾ ᱚᱸᱰᱮ ᱜᱮ ᱛᱚ ᱥᱠᱩᱞ ᱫᱚ, ᱜᱚᱴᱟ ᱫᱩᱢᱠᱟ ᱨᱮᱠᱚ ᱦᱤᱡᱩᱜ ᱠᱟᱱ ᱛᱟᱦᱮᱸ, ᱚᱸᱰᱮ ᱟᱹᱰᱤ ᱢᱟᱨᱟᱝ ᱵᱳᱨᱰᱤᱝ ᱛᱟᱦᱮᱸ ᱠᱟᱱᱟ᱾ ᱟᱢᱡᱳᱲᱟ᱾ ᱢᱟᱨᱮ ᱥᱠᱩᱞ᱾ ᱟᱪᱪᱷᱟ, ᱱᱚᱜᱼᱚᱭ ᱡᱮ ᱟᱵᱚᱣᱟᱜ ᱤᱛᱤᱦᱟᱥ, ᱦᱮᱸ᱾ ᱵᱤᱥᱮᱥ ᱠᱚᱨᱮ ᱢᱮᱱ ᱜᱟᱱᱚᱜᱼᱟ, ᱱᱚᱣᱟ ᱦᱩᱞ ᱚᱠᱛᱮ ᱨᱮᱭᱟᱜ ᱡᱟᱦᱟᱸ ᱤᱛᱤᱦᱟᱥ, ᱥᱤᱫᱩ ᱠᱟᱹᱱᱦᱩ ᱠᱤᱱ ᱟᱹᱭᱩᱨ ᱛᱮ ᱡᱟᱦᱟᱸ ᱞᱟᱹᱲᱦᱟᱹᱭ ᱦᱩᱭ ᱞᱮᱱᱟ, ᱦᱩᱞ ᱦᱩᱭ ᱞᱮᱱᱟ, ᱚᱱᱟ ᱚᱠᱛᱮ ᱨᱮᱭᱟᱜ ᱟᱹᱰᱤ ᱜᱟᱱ ᱜᱮ ᱚᱞ ᱵᱮᱞ ᱵᱟᱹᱱᱩᱜᱼᱟ᱾ ᱵᱟᱹᱱᱩᱜ, ᱵᱟᱹᱱᱩᱜ᱾ ᱟᱯᱮ ᱠᱚᱦᱚᱸ ᱴᱷᱤᱠ ᱞᱮᱠᱟᱛᱮ ᱵᱟᱯᱮ ᱞᱟᱹᱭ ᱫᱟᱲᱮᱭᱟᱜ ᱠᱟᱱᱟ᱾ ᱵᱟᱞᱮ ᱞᱟᱹᱭ ᱫᱟᱲᱮᱭᱟᱜ ᱠᱟᱱᱟ᱾ ᱟᱵᱚ ᱚᱠᱟ ᱞᱮᱠᱟᱨᱮ ᱟᱵᱚᱣᱟᱜ ᱟᱵᱚ ᱦᱚᱲᱟᱜ ᱵᱤᱪᱟᱹᱨ ᱵᱟᱠᱚ ᱧᱮᱞ ᱞᱮᱫᱟ᱾ ᱢᱚᱬᱮ ᱦᱚᱲ ᱫᱤᱥᱚᱢ ᱦᱚᱲ ᱛᱮᱠᱚ ᱵᱤᱪᱟᱹᱨ ᱞᱮᱫᱮᱭᱟ, ᱩᱱᱠᱩ ᱫᱟᱞ ᱜᱚᱡ ᱠᱟᱠᱚ ᱯᱮ᱾ ᱦᱚᱲᱟᱜ ᱵᱤᱪᱟᱹᱨ ᱪᱮᱫᱟᱜ ᱵᱟᱭ ᱧᱮᱞᱟ? ᱦᱮᱸ? ᱦᱳᱲᱳ ᱨᱤᱱ ᱵᱟᱵᱚᱫ ᱛᱮᱠᱚ ᱨᱮᱡ ᱦᱚᱪᱚᱭᱮᱱᱟ, ᱥᱟᱱᱟᱢ ᱦᱳᱲᱳ ᱛᱷᱮᱠᱮ ᱪᱟᱣᱞᱮ ᱛᱷᱮᱠᱮ᱾ ᱟᱪᱪᱷᱟ, ᱵᱤᱪᱟᱹᱨ ᱵᱟᱢ ᱧᱮᱞᱟ? ᱨᱟᱡᱟᱨ ᱜᱩᱥᱴᱤ ᱠᱟᱱᱟ ᱯᱮ, ᱟᱯᱮ ᱡᱩᱫᱤ ᱵᱟᱯᱮ ᱧᱮᱞ ᱠᱷᱟᱡ, ᱚᱠᱚᱭ ᱧᱮᱞ ᱠᱚᱣᱟ? ᱟᱪᱪᱷᱟ, ᱨᱟᱡᱟᱨ ᱜᱩᱥᱴᱤ ᱪᱮᱫ ᱪᱤᱞᱤ ᱦᱚᱸ ᱵᱟᱹᱱᱩᱜ ᱠᱚᱣᱟ᱾ ᱟᱫᱚ ᱱᱚᱣᱟ ᱞᱟᱹᱲᱦᱟᱹᱭ ᱱᱚᱰᱮ ᱚᱠᱟ ᱴᱷᱮᱡ ᱦᱩᱭ ᱞᱮᱱᱟ? ᱚᱸᱰᱮ ᱴᱟᱺᱰᱤ ᱦᱮᱱᱟᱜᱼᱟ᱾ ᱚᱱᱟ ᱴᱟᱺᱰᱤ ᱫᱚ ᱪᱮᱫ ᱴᱟᱺᱰᱤ ᱠᱚ ᱢᱮᱛᱟᱜᱼᱟ? ᱠᱤᱸᱫᱟᱹᱞᱤ ᱴᱟᱺᱰᱤ᱾ ᱠᱤᱸᱫᱟᱹᱞᱤ ᱫᱮᱜᱚᱞᱤ᱾ ᱟᱪᱪᱷᱟ, ᱛᱟᱨ ᱢᱚᱫᱽᱫᱷᱮ ᱫᱩᱭ ᱯᱟᱱᱟ ᱠᱚ ᱨᱟᱜ ᱟᱠᱟᱜᱼᱟ ᱛᱚ, ᱚᱱᱟ ᱛᱮᱠᱚ ᱚᱱᱠᱟ ᱟᱠᱟᱜᱼᱟ᱾ ᱟᱪᱪᱷᱟ, ᱚᱱᱟ ᱴᱟᱺᱰᱤ ᱫᱟᱨᱮ ᱮᱢᱟᱱ ᱠᱚ ᱢᱮᱱᱟᱜᱼᱟ ᱥᱮ ᱵᱟᱹᱱᱩᱜᱼᱟ? ᱫᱟᱨᱮ ᱦᱮᱱᱟᱜᱼᱟ, ᱟᱨ ᱦᱚᱲ ᱰᱟᱦᱟᱨ ᱟᱲᱮ ᱟᱲᱮ ᱛᱮᱠᱚ ᱚᱲᱟᱜᱚᱜ ᱠᱟᱱ, ᱦᱮᱸ, ᱟᱢᱡᱳᱲᱟ ᱰᱟᱦᱟᱨ, ᱚᱱᱟ ᱯᱟᱥᱴᱟ ᱟᱨ ᱛᱟᱞᱟᱨᱮ ᱛᱷᱚᱲᱟ ᱠᱚ ᱜᱟᱹᱰᱭᱟᱹ ᱟᱠᱟᱜᱼᱟ᱾ ᱦᱮᱸ, ᱚᱱᱟ ᱤᱭᱟᱹ ᱚᱠᱟ ᱨᱮᱠᱚ ᱧᱟᱢᱟ ᱦᱟᱥᱟ? ᱱᱚᱜᱼᱚᱭ ᱡᱮ ᱢᱤᱫ ᱜᱷᱟᱹᱲᱤ ᱞᱟᱦᱟᱢ ᱞᱟᱹᱭᱮᱫ ᱛᱟᱦᱮᱱᱟ ᱡᱮ ᱥᱟᱫᱚᱢ ᱪᱮᱛᱟᱱ ᱨᱮᱠᱚ ᱛᱟᱦᱮᱸ ᱠᱟᱱᱟ ᱟᱨ ᱪᱮᱫ ᱞᱮᱠᱟ ᱚᱱᱟ? ᱢᱟᱱᱮ ᱥᱟᱫᱚᱢ ᱪᱮᱛᱟᱱ ᱨᱮ ᱫᱮᱡ ᱠᱟᱛᱮ ᱠᱚ ᱴᱷᱩᱭᱮᱫ ᱠᱚ ᱛᱟᱦᱮᱸᱜᱼᱟ᱾ ᱪᱮᱫᱟᱜ ᱟᱠᱚ ᱥᱚᱡᱷᱮ ᱛᱮ ᱡᱩᱫᱤ ᱠᱚᱲᱟᱢ ᱥᱚᱡᱷᱮ ᱛᱮ ᱦᱤᱡᱩᱜ ᱠᱷᱟᱡ ᱫᱚ ᱛᱟᱵᱮᱨᱚᱜ ᱠᱟᱱᱟ ᱮᱥᱠᱟᱨ ᱥᱟᱫᱚᱢ, ᱟᱨ ᱴᱷᱤᱠ ᱰᱟᱸᱰᱟ ᱦᱤᱥᱟᱹᱵ ᱛᱮ ᱦᱤᱡᱩᱜ ᱠᱷᱟᱡ ᱠᱚ ᱫᱚᱱ ᱮᱫᱟ ᱥᱟᱫᱚᱢ᱾ ᱛᱚ ᱚᱱᱠᱟᱱ ᱴᱨᱮᱱᱤᱝ ᱵᱟᱞᱟ ᱠᱚ ᱛᱟᱦᱮᱸ ᱠᱟᱱᱟ᱾ ᱚᱱᱟ ᱫᱚ ᱩᱱᱠᱩ ᱤᱝᱨᱮᱡᱽ ᱨᱮᱱ ᱥᱟᱫᱚᱢ ᱠᱚ? ᱤᱝᱨᱮᱡᱽ ᱥᱚᱨᱠᱟᱨ ᱨᱮᱱ ᱯᱩᱞᱤᱥ ᱠᱚ ᱧᱮᱞ ᱞᱮᱫᱟ ᱵᱤᱪᱟᱹᱨ ᱫᱚ ᱪᱮᱫ ᱪᱤᱠᱟᱹᱭᱟ? ᱫᱟᱞ ᱧᱤᱨ ᱠᱚᱣᱟ, ᱫᱟᱞ ᱜᱚᱡ ᱠᱚᱣᱟ᱾ ᱚᱱᱟ ᱵᱤᱪᱟᱹᱨ ᱧᱟᱢ ᱞᱟᱹᱜᱤᱫ ᱚᱠᱟ ᱛᱮᱠᱚ ᱪᱟᱞᱟᱜ ᱠᱟᱱ ᱛᱟᱦᱮᱸ ᱠᱟᱱᱟ? ᱵᱤᱪᱟᱹᱨ ᱫᱚ ᱚᱱᱟ, ᱟᱫᱚ ᱩᱱᱠᱩ ᱫᱚ ᱵᱟᱠᱚ ᱪᱤᱠᱟ ᱠᱟᱛᱮ ᱪᱚᱠᱚ ᱠᱷᱚᱵᱚᱨ ᱠᱚ ᱧᱟᱢ ᱠᱮᱫᱟ᱾ ᱦᱮᱸ, ᱟᱫᱚ ᱠᱚ ᱩᱱᱠᱩ ᱠᱚ ᱮᱥᱮᱫ ᱠᱮᱫ ᱠᱚᱣᱟ, ᱵᱟᱝ, ᱟᱫᱚ ᱵᱟᱞᱮ ᱜᱚᱡ, ᱱᱚᱸᱰᱮ ᱠᱷᱚᱡ ᱜᱮ ᱢᱩᱪᱟᱹᱫ ᱠᱟᱜ ᱯᱮ, ᱟᱯᱮ ᱜᱮᱞᱮ ᱟᱲᱟᱜ ᱯᱮ ᱠᱟᱱᱟ ᱫᱤᱥᱚᱢ ᱫᱚ᱾ ᱟᱫᱚ ᱟᱵᱚ ᱦᱚᱲ ᱠᱚ ᱢᱮᱱ ᱮᱫᱟ, ᱵᱟᱝ, ᱟᱞᱮ ᱫᱚᱞᱮ ᱦᱟᱛᱟᱣ ᱜᱮᱭᱟ ᱵᱳᱞᱯᱩᱨ ᱫᱷᱟᱹᱨᱤᱡ᱾ ᱟᱡ ᱯᱚᱨᱡᱚᱱᱛᱚ ᱵᱳᱞᱯᱩᱨ ᱫᱷᱟᱹᱨᱤᱡ ᱵᱟᱰᱟᱭ ᱠᱚᱨᱟ ᱦᱮᱱᱟᱜᱼᱟ᱾ ᱟᱨ ᱵᱳᱞᱯᱩᱨ ᱦᱟᱹᱨᱤᱡ ᱟᱵᱚᱨᱮᱱ ᱦᱚᱲ ᱠᱚ ᱪᱟᱞᱟᱣ ᱞᱮᱱᱟ ᱚᱱᱟ ᱚᱠᱛᱮ ᱨᱮ? ᱦᱮᱸ, ᱪᱟᱞᱟᱣ ᱞᱮᱱ ᱜᱮᱭᱟ ᱠᱚ ᱚᱠᱟ ᱠᱚᱨᱮ ᱪᱚ, ᱚᱱᱟ ᱠᱚᱨᱮ᱾ ᱟᱫᱚ ᱱᱚᱸᱰᱮ ᱠᱷᱚᱡ ᱠᱚ ᱞᱟᱜᱟ ᱧᱤᱨ ᱠᱮᱫ ᱠᱚᱣᱟ ᱠᱚ, ᱴᱷᱩ ᱠᱮᱫ ᱠᱚᱣᱟ, ᱡᱮᱨᱮᱫ ᱠᱮᱫ ᱠᱚᱣᱟ ᱠᱚ᱾ ᱢᱚᱴᱟᱢᱩᱴᱤ ᱛᱤᱱᱟᱹᱜ ᱦᱚᱲ ᱠᱚ ᱱᱚᱰᱮ ᱠᱚ ᱜᱚᱡ ᱦᱚᱪᱚ ᱞᱮᱱᱟ? ᱦᱳᱭ, ᱟᱭᱢᱟ ᱠᱚ ᱜᱚᱡ ᱞᱮᱱᱟ᱾ ᱯᱨᱟᱭ ᱱᱚᱝᱠᱟ ᱚᱲᱟᱜ ᱰᱩᱝᱨᱤ ᱞᱮᱠᱟ ᱠᱚ ᱦᱩᱭᱩᱜᱼᱟ, ᱪᱟᱠᱮ ᱞᱮᱠᱚ ᱠᱷᱟᱡ ᱫᱚ᱾ ᱟᱢ ᱫᱚ ᱱᱚᱣᱟ ᱠᱚ ᱠᱟᱛᱷᱟ ᱚᱠᱟ ᱠᱷᱚᱱᱮᱢ ᱵᱟᱰᱟᱭ ᱟᱠᱟᱫᱼᱟ? ᱱᱚᱣᱟ ᱠᱚ ᱞᱟᱹᱭᱟ ᱡᱮ ᱱᱚᱰᱮ ᱠᱷᱚᱡ ᱡᱮ ᱱᱚᱝᱠᱟ ᱦᱩᱭ ᱟᱠᱟᱱᱟ᱾ ᱟᱨ ᱱᱚᱰᱮ ᱟᱨᱦᱚᱸ ᱱᱚᱝᱠᱟ ᱵᱟᱰᱟᱭᱚᱜ ᱠᱟᱱᱟ ᱡᱮ ᱛᱤᱱ ᱡᱚᱠᱷᱚᱡ ᱠᱚ ᱜᱚᱡ ᱞᱮᱫ ᱠᱚᱣᱟ, ᱩᱱ ᱡᱚᱠᱷᱚᱡ ᱱᱚᱣᱟ ᱢᱚᱨ ᱨᱮᱭᱟᱜ ᱫᱟᱜ ᱦᱚᱸ ᱟᱨᱟᱜ ᱩᱛᱟᱹᱨ ᱞᱮᱱᱟ᱾ ᱱᱚᱣᱟ ᱫᱚ ᱥᱟᱹᱨᱤ ᱠᱟᱛᱷᱟ ᱠᱟᱱᱟ? ᱟᱫᱚ ᱚᱠᱚᱭ ᱚᱱᱟ ᱫᱟᱜ ᱫᱚ ᱧᱮᱞ ᱮᱫᱟ? ᱞᱟᱹᱭ ᱟᱹᱜᱩ ᱠᱟᱛᱷᱟ ᱠᱟᱱᱟ, ᱱᱚᱝᱠᱟ ᱠᱚ ᱞᱟᱹᱭᱮᱫ ᱠᱟᱱᱟ᱾ ᱟᱢ ᱛᱤᱱᱟᱹᱜ ᱜᱟᱱ ᱱᱚᱣᱟᱢ ᱵᱟᱰᱟᱭᱟ? ᱤᱱᱟᱹᱜ ᱫᱷᱟᱹᱨᱤᱡ ᱜᱤᱧ ᱵᱟᱲᱟᱭᱟ, ᱚᱱᱟ ᱡᱮᱨᱮᱫ ᱫᱷᱟᱹᱨᱤᱡ᱾ ᱟᱨ ᱚᱸᱰᱮ ᱠᱷᱚᱡ ᱠᱚ ᱫᱟᱹᱲ ᱠᱮᱫᱟ ᱟᱵᱚ ᱪᱮᱛᱟᱱ ᱫᱤᱥᱚᱢ ᱨᱮᱱ᱾ ᱟᱪᱪᱷᱟ, ᱡᱟᱦᱟᱸᱭ ᱠᱚ ᱟᱵᱚᱨᱮᱱ ᱦᱚᱲ ᱱᱚᱰᱮ ᱠᱚ ᱜᱚᱡ ᱦᱚᱪᱚᱜ ᱠᱟᱱ ᱛᱟᱦᱮᱸᱱ, ᱤᱱᱟᱹ ᱠᱟᱛᱮ ᱛᱤᱱᱨᱮ ᱱᱚᱰᱮ ᱤᱝᱨᱮᱡᱽ ᱨᱮᱱ ᱥᱮ ᱱᱩᱠᱩ ᱢᱟᱦᱟᱡᱚᱱ ᱠᱚᱨᱮᱱ ᱠᱚ ᱛᱟᱦᱮᱸ ᱠᱟᱱᱟ, ᱩᱱᱠᱩ ᱫᱚ ᱱᱚᱰᱮ ᱠᱷᱚᱱ ᱜᱮ ᱟᱠᱚ ᱵᱟᱠᱚ ᱯᱟᱨᱚᱢ ᱦᱚᱪᱚᱣᱟᱫ ᱠᱚᱣᱟ ᱥᱮ ᱪᱮᱫ ᱞᱮᱠᱟ? ᱵᱟᱠᱚ ᱯᱟᱨᱚᱢ ᱦᱚᱪᱚᱣᱟᱜ ᱠᱚᱣᱟ ᱩᱱᱠᱩ ᱤᱝᱨᱮᱡᱽ ᱨᱮᱱ ᱯᱩᱞᱤᱥ᱾ ᱩᱱᱠᱩ ᱠᱚ ᱢᱮᱱᱫᱟ, "ᱱᱤᱱᱟᱹᱜ ᱜᱮᱞᱮ ᱟᱲᱟᱜ ᱟᱯᱮᱭᱟ, ᱟᱫᱚ ᱟᱞᱚᱯᱮ ᱜᱚᱡ ᱠᱚᱣᱟ᱾" ᱟᱫᱚ ᱟᱵᱚᱨᱮᱱ ᱦᱚᱲ ᱫᱚ ᱱᱚᱰᱮ ᱠᱷᱚᱱ ᱠᱚ ᱨᱩᱣᱟᱹᱲ ᱮᱱᱟ? ᱱᱚᱰᱮ ᱠᱷᱚᱡ ᱦᱟᱱᱛᱮ ᱠᱚ ᱨᱩᱣᱟᱹᱲ ᱮᱱᱟ, ᱚᱸᱰᱮ ᱠᱷᱚᱡ ᱱᱚᱛᱮ᱾ ᱴᱷᱤᱠ, ᱟᱢᱟᱜ ᱧᱩᱛᱩᱢ ᱪᱮᱫ? ᱞᱚᱠᱠᱷᱚᱱ ᱢᱟᱨᱟᱱᱰᱤ᱾ ᱟᱸᱡᱚᱢ ᱠᱮᱫᱟ ᱵᱚᱱ ᱱᱩᱠᱤᱱ ᱵᱟᱨ ᱦᱚᱲᱟᱜ ᱢᱚᱪᱟ ᱠᱷᱚᱱ ᱛᱤᱱᱟᱹᱜ ᱜᱟᱱ ᱟᱹᱠᱤᱱ ᱠᱤᱱ ᱟᱸᱡᱚᱢ ᱟᱹᱜᱩ ᱟᱠᱟᱫ ᱥᱮ ᱟᱹᱠᱤᱱ ᱴᱷᱮᱱ ᱠᱤᱱ ᱨᱟᱹᱠᱷᱤ ᱡᱚᱜᱟᱣ ᱟᱠᱟᱫ, ᱱᱚᱣᱟ ᱫᱚ ᱠᱷᱟᱨᱥᱟᱞᱟ ᱢᱚᱱ ᱛᱮᱠᱤᱱ ᱞᱟᱹᱭ ᱥᱟᱰᱮ ᱠᱮᱫᱟ᱾ ᱱᱚᱝᱠᱟ ᱜᱮ ᱟᱨᱦᱚᱸ ᱠᱷᱚᱡᱽ ᱛᱚᱞᱟᱥ ᱪᱟᱞᱟᱜ ᱠᱟᱱᱟ, ᱚᱠᱚᱭ ᱠᱚ ᱱᱚᱣᱟ ᱥᱟᱱᱛᱟᱞ ᱤᱛᱤᱦᱟᱥ ᱢᱮᱱᱫᱚ ᱦᱩᱞ ᱚᱠᱛᱮ ᱨᱮᱭᱟᱜ ᱡᱟᱦᱟᱸ ᱠᱚ ᱱᱟᱜᱟᱢ ᱛᱤᱱᱟᱹᱜ ᱜᱟᱱ ᱠᱚ ᱨᱟᱹᱠᱷᱤ ᱡᱚᱜᱟᱣ ᱟᱠᱟᱫ ᱟᱠᱚ ᱴᱷᱮᱡ, ᱚᱱᱟ ᱠᱚ ᱥᱮᱸᱫᱽᱨᱟ ᱞᱟᱹᱜᱤᱫ ᱪᱟᱞᱟᱜ ᱦᱩᱭᱩᱜ ᱠᱟᱱᱟ᱾ ᱢᱟ ᱮᱸᱰᱮᱠᱷᱟᱱ ᱛᱮᱦᱮᱧ ᱫᱚ ᱮᱱ ᱦᱟᱹᱵᱤᱡ ᱜᱮ, ᱥᱟᱱᱟᱢ ᱠᱚᱜᱮ ᱡᱚᱦᱟᱨ᱾